ᱞᱮᱠᱷᱟᱱ ᱫᱚ ᱵᱷᱟᱜᱽᱢᱟᱛ ᱤᱧ ᱚᱞᱮᱜᱼᱟ, BHAGMAT, ᱵᱷᱟᱜᱽᱢᱟᱛ᱾ ᱢᱮᱱᱠᱷᱟᱱ T ᱡᱟᱭᱜᱟ ᱨᱮ ᱛᱚ ᱤᱧᱟᱹᱜ ᱦᱮᱡ ᱮᱱᱟ, ᱟᱨ ᱟᱡᱟᱜ TO ᱡᱟᱭᱜᱟ ᱨᱮ ᱛᱚ ᱪᱮᱫᱟᱜ ᱵᱟᱝ ᱦᱩᱭᱩᱜᱼᱟ? ᱦᱩᱭᱩᱜ ᱫᱚᱨᱠᱟᱨ, ᱱᱤᱦᱟᱹᱛ ᱞᱟᱹᱠᱛᱤ ᱠᱟᱱᱟ᱾ KISTO, ᱠᱤᱥᱛᱚ, ᱛᱚ ᱦᱩᱭᱩᱜ ᱫᱚᱨᱠᱟᱨ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱛᱚᱜ ᱯᱮ ᱧᱮᱞᱤᱧ ᱠᱟᱱ ᱜᱮ ᱛᱟᱵᱚᱱᱟ, ᱢᱤᱫ ᱜᱟᱡᱟᱲ ᱫᱷᱟᱨᱮ ᱨᱮ ᱢᱮᱱᱟᱜ ᱟᱠᱟᱫᱤᱧᱟ᱾ ᱛᱚᱵᱮ ᱵᱟᱲᱟᱭ ᱠᱟᱜ ᱛᱟᱵᱚᱱ ᱯᱮ, ᱱᱚᱣᱟ ᱜᱟᱡᱟᱲ ᱨᱮᱫᱚ ᱩᱛᱤ ᱥᱩᱛᱤ ᱠᱚ ᱥᱤᱠᱲᱤᱡ ᱟᱠᱟᱱᱟ᱾ ᱥᱤᱠᱲᱤᱡ ᱠᱚᱣᱟᱜ ᱡᱟᱭᱜᱟ ᱨᱮ, ᱥᱤᱠᱲᱤᱡ ᱠᱚᱣᱟᱜ ᱜᱟᱡᱟᱲ ᱨᱮ ᱥᱮᱴᱮᱨ ᱠᱟᱛᱮ ᱥᱤᱠᱲᱤᱡ ᱩᱛᱤ ᱥᱩᱛᱤ ᱠᱚ ᱜᱮᱜᱮᱨ ᱠᱟᱱᱟ᱾ ᱛᱚᱵᱮ ᱵᱟᱲᱟᱭ ᱠᱚᱨᱟ ᱠᱟᱛᱷᱟ ᱠᱟᱱ ᱜᱮᱭᱟ, ᱱᱤᱛᱚᱜᱟᱜ ᱛᱮᱦᱮᱧᱟᱜ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱡᱟᱦᱟᱸ ᱛᱤᱱᱟᱹᱜ ᱱᱟᱦᱟᱜ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱫᱚ ᱦᱟᱸᱜ ᱱᱚᱣᱟ ᱤᱧᱟᱹᱜ ᱟᱲᱟᱝ ᱠᱚ ᱟᱸᱡᱚᱢ ᱵᱟᱲᱟ ᱠᱟᱛᱮ, ᱤᱧᱟᱹᱜ ᱵᱷᱤᱰᱤᱭᱳ ᱠᱚ ᱧᱮᱞ ᱵᱟᱲᱟ ᱠᱟᱛᱮ ᱩᱛᱤ ᱥᱩᱛᱤ ᱠᱚ ᱨᱟᱹᱜᱤᱜᱼᱟ᱾ ᱨᱟᱹᱜᱤ ᱠᱟᱛᱮ ᱠᱚ ᱨᱩᱦᱤᱫᱟ, ᱨᱩᱦᱤᱫ ᱥᱟᱶᱛᱮ ᱠᱚ ᱮᱜᱮᱨᱟ᱾ ᱡᱟᱦᱟᱸ ᱞᱮᱠᱟ ᱱᱤᱛᱚᱜ ᱥᱤᱠᱲᱤᱡ ᱠᱚ ᱜᱮᱜᱮᱨ ᱠᱟᱱᱟ, ᱚᱱᱠᱟ ᱜᱮ ᱱᱟᱦᱟᱜ ᱠᱚ ᱮᱜᱮᱨᱟ᱾ ᱛᱚᱵᱮ ᱡᱟᱠ, ᱡᱟᱦᱟᱸ ᱜᱚᱫ ᱟᱠᱟᱱ ᱜᱮᱭᱟ, ᱛᱮᱦᱮᱧ ᱫᱚ ᱱᱟᱦᱟᱜ ᱚᱞᱪᱤᱠᱤ ᱤᱫᱤ ᱠᱟᱛᱮ ᱜᱮ ᱱᱟᱦᱟᱜ ᱵᱟᱨ ᱯᱚᱫ ᱠᱟᱛᱷᱟᱧ ᱢᱮᱱᱟ᱾ ᱚᱞᱪᱤᱠᱤ ᱵᱟᱹᱭᱨᱤ ᱵᱤᱨᱳᱫᱷᱤ ᱤᱫᱤ ᱠᱟᱛᱮ ᱜᱮ ᱱᱟᱦᱟᱜ ᱠᱟᱛᱷᱟᱧ ᱨᱚᱲᱟ᱾ ᱡᱟᱦᱟᱸ ᱛᱤᱱᱟᱹᱜ ᱦᱚᱞᱟᱱᱟᱜ ᱵᱷᱤᱰᱤᱭᱳ ᱨᱮ ᱤᱧ ᱠᱟᱹᱴᱤᱡ ᱫᱩᱠ ᱤᱧ ᱵᱩᱡᱷᱟᱹᱣ ᱟᱠᱟᱫᱼᱟ, ᱡᱟᱦᱟᱸ ᱛᱤᱱᱟᱹᱜ ᱨᱚᱲ ᱛᱟᱞᱟᱨᱮ ᱵᱷᱮᱜᱮᱫ ᱵᱷᱮᱯᱮᱜᱮᱫ ᱧᱮᱞᱚᱜᱚᱜ ᱠᱟᱱᱟ ᱟᱨ ᱵᱟᱲᱟᱭᱚᱜ ᱠᱟᱱ, ᱚᱱᱟ ᱤᱫᱤ ᱠᱟᱛᱮ ᱜᱮ ᱱᱟᱦᱟᱜ ᱠᱟᱛᱷᱟ ᱛᱟᱵᱚᱱ ᱫᱚᱧ ᱨᱚᱲᱟ᱾ ᱛᱚᱵᱮ ᱦᱚᱞᱟ ᱢᱤᱫ ᱵᱷᱤᱰᱤᱭᱳ ᱧᱮᱞ ᱠᱮᱜᱼᱟ, ᱡᱟᱦᱟᱸ ᱫᱚ ᱥᱚᱢᱟᱡᱽ ᱨᱩᱠᱷᱤᱭᱟᱹ ᱪᱮᱱᱮᱞ ᱨᱮ, ᱥᱚᱢᱟᱡᱽ ᱨᱩᱠᱷᱤᱭᱟᱹ ᱪᱮᱱᱮᱞ ᱨᱮ ᱛᱤᱱᱟᱹᱜ ᱜᱟᱱ ᱠᱟᱛᱷᱟ ᱢᱮᱱᱟᱜ ᱟᱠᱟᱫᱼᱟ, ᱟᱵᱚᱣᱟᱜ ᱨᱚᱲ ᱟᱲᱟᱝ ᱵᱟᱭ ᱢᱮᱪᱤᱝᱚᱜ ᱠᱟᱱᱟ, ᱵᱟᱭ ᱥᱚᱢᱟᱱᱚᱜ ᱠᱟᱱᱟ, ᱵᱟᱭ ᱵᱟᱨᱟᱵᱟᱨᱤᱜ ᱠᱟᱱᱟ, ᱡᱟᱦᱟᱸ ᱫᱚ ᱛᱩᱞᱩᱡ ᱨᱮ ᱵᱟᱝ ᱦᱤᱡᱩᱜ ᱠᱟᱱᱟ᱾ ᱚᱱᱟ ᱤᱫᱤ ᱠᱟᱛᱮ ᱜᱮ ᱱᱟᱦᱟᱜ ᱤᱧᱟᱹᱜ ᱢᱚᱱᱮ ᱨᱮ ᱫᱩᱠ ᱵᱩᱡᱷᱟᱹᱣ ᱟᱠᱟᱱᱟ, ᱚᱱᱟ ᱛᱮᱜᱮ ᱱᱟᱦᱟᱜ ᱵᱟᱨ ᱯᱚᱫ ᱠᱟᱛᱷᱟᱧ ᱨᱚᱲ ᱛᱟᱵᱚᱱᱟ᱾ ᱛᱚᱵᱮ ᱯᱟᱹᱠᱩᱲ ᱥᱮᱫᱤᱡ ᱢᱤᱫ ᱜᱚᱢᱠᱮ, ᱡᱟᱦᱟᱸ ᱫᱚ ᱥᱟᱱᱛᱟᱞ ᱵᱟᱝ ᱢᱮᱱ ᱠᱟᱛᱮ ᱥᱟᱱᱛᱟᱲᱮ ᱨᱚᱲ ᱠᱮᱜᱼᱟ, ᱥᱟᱱᱛᱟᱞ ᱵᱟᱝ ᱢᱮᱱ ᱠᱟᱛᱮ ᱥᱟᱱᱛᱟᱲᱮ ᱨᱚᱲ ᱠᱮᱜᱼᱟ᱾ ᱚᱱᱟ ᱤᱫᱤ ᱠᱟᱛᱮ ᱵᱟᱹᱵᱩ ᱫᱷᱚᱱ ᱪᱮ ᱵᱤᱴᱤ ᱫᱷᱚᱱ ᱵᱟᱨ ᱯᱚᱫ ᱠᱟᱛᱷᱟᱭ ᱢᱮᱱ ᱟᱠᱟᱫᱼᱟ, ᱡᱟᱦᱟᱸ ᱫᱚ ᱥᱟᱱᱛᱟᱞ ᱡᱟᱭᱜᱟ ᱨᱮ ᱥᱟᱱᱛᱟᱲ ᱡᱩᱫᱤ ᱵᱚ ᱨᱚᱲᱟ, ᱟᱵᱚᱣᱟᱜ ᱥᱚᱢᱢᱟᱱ ᱪᱟᱵᱟᱜᱼᱟ, ᱟᱵᱚᱣᱟᱜ ᱩᱯᱨᱩᱢ ᱟᱫᱚᱜᱼᱟ, ᱱᱚᱣᱟ ᱠᱟᱛᱷᱟᱭ ᱢᱮᱱ ᱟᱠᱟᱫᱼᱟ᱾ ᱛᱚᱵᱮ ᱟᱯᱮ ᱩᱭᱦᱟᱹᱨ ᱛᱟᱵᱚᱱ ᱯᱮ, ᱲᱚ ᱥᱟᱱᱛᱟᱲ, ᱞᱚ ᱥᱟᱱᱛᱟᱞ, ᱚᱱᱟ ᱛᱟᱞᱟᱨᱮ ᱢᱮᱱ ᱞᱮᱠᱷᱟᱱ ᱠᱟᱛᱷᱟ ᱫᱚ ᱵᱩᱡᱷᱟᱹᱜ ᱠᱟᱱ ᱜᱮᱭᱟ, ᱥᱟᱱᱛᱟᱞ ᱟᱨ ᱥᱟᱱᱛᱟᱲ ᱢᱮᱱ ᱞᱮᱠᱷᱟᱱ ᱫᱚ ᱚᱠᱟ ᱞᱮᱠᱟ ᱵᱩᱡᱷᱟᱹᱜᱼᱟ? ᱡᱟᱦᱟᱸ ᱛᱤᱱᱟᱹᱜ ᱠᱚ ᱩᱭᱦᱟᱹᱨ ᱫᱟᱲᱮᱭᱟᱜᱼᱟ, ᱡᱟᱦᱟᱸ ᱛᱤᱱᱟᱹᱜ ᱠᱚ ᱵᱩᱡᱷᱟᱹᱣ ᱫᱟᱲᱮᱭᱟᱜᱼᱟ, ᱩᱱᱠᱩ ᱢᱟᱠᱚ ᱵᱩᱡᱷᱟᱹᱣ ᱫᱟᱲᱮᱭᱟᱜ ᱜᱮᱭᱟ, ᱢᱮᱱᱠᱷᱟᱱ ᱵᱟᱹᱵᱩ ᱫᱷᱚᱱ ᱞᱮᱠᱟᱱ ᱠᱚ ᱦᱚᱲ ᱪᱮ ᱚᱞᱪᱤᱠᱤ ᱵᱟᱹᱭᱨᱤ ᱵᱤᱨᱳᱫᱷᱤ ᱦᱚᱲ, ᱩᱱᱠᱩ ᱫᱚ ᱛᱤᱥ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱛᱚᱵᱮ ᱡᱟᱠ, ᱡᱟᱦᱟᱸ ᱜᱚᱫ ᱟᱠᱟᱱ ᱜᱮ, ᱛᱚᱵᱮ ᱟᱯᱮ ᱯᱮ ᱵᱟᱲᱟᱭ ᱟᱠᱟᱫ ᱜᱮᱭᱟ, ᱟᱯᱮ ᱯᱮ ᱩᱭᱦᱟᱹᱨ ᱟᱠᱟᱫ ᱜᱮᱭᱟ ᱟᱨ ᱯᱮ ᱩᱨᱩᱢ ᱟᱠᱟᱫ ᱜᱮᱭᱟ, ᱡᱟᱦᱟᱸᱭ ᱫᱚ ᱫᱮᱵᱽᱱᱟᱜᱚᱨᱤ ᱞᱤᱯᱤ ᱨᱤᱱᱤᱡ ᱢᱟᱦᱟ ᱢᱟᱨᱟᱝ ᱯᱚᱱᱰᱤᱛ, ᱦᱮᱰᱢᱟᱥᱴᱟᱨ, ᱢᱟᱨᱟᱝ ᱩᱛᱟᱹᱨ ᱜᱩᱨᱩ, ᱢᱟᱨᱟᱝ ᱩᱛᱟᱹᱨ ᱞᱤᱰᱟᱨ ᱫᱮᱵᱽᱱᱟᱜᱚᱨᱤ ᱞᱤᱯᱤ ᱨᱤᱱᱤᱡ, ᱡᱟᱦᱟᱸᱭ ᱫᱚ ᱥᱟᱱᱛᱟᱞ ᱠᱚᱣᱟᱜ ᱱᱟᱜᱟᱢ ᱤᱭᱩᱴᱩᱵᱽ ᱪᱮᱱᱮᱞ ᱪᱟᱞᱟᱣᱤᱭᱟᱹ ᱠᱤᱥᱴᱚ ᱥᱚᱨᱮᱱ᱾ ᱛᱚᱵᱮ ᱠᱤᱥᱴᱚ ᱥᱚᱨᱮᱱ ᱤᱫᱤ ᱠᱟᱛᱮ ᱠᱟᱛᱷᱟ ᱢᱮᱱ ᱞᱮᱠᱷᱟᱱ ᱫᱚ ᱟᱹᱰᱤ ᱞᱮᱠᱟᱱ ᱠᱟᱛᱷᱟ ᱢᱮᱱᱚᱜᱚᱜᱼᱟ᱾ ᱛᱚᱵᱮ ᱠᱤᱥᱴᱚ ᱥᱚᱨᱮᱱ ᱟᱡ ᱮ ᱚᱞ ᱟᱠᱟᱫᱼᱟ ᱥᱟᱱᱛᱟᱞ ᱠᱚᱣᱟᱜ ᱱᱟᱜᱟᱢ, ᱥᱟᱱᱛᱟᱞ ᱠᱚᱣᱟᱜ ᱱᱟᱜᱟᱢ᱾ ᱛᱚᱵᱮ ᱥᱟᱱᱛᱟᱞ ᱠᱚᱣᱟᱜ ᱱᱟᱜᱟᱢ ᱢᱮᱱ ᱞᱮᱠᱷᱟᱱ ᱫᱚ ᱟᱯᱮ ᱦᱚᱸᱯᱮ ᱴᱷᱤᱠᱟᱹ ᱫᱟᱲᱮᱭᱟᱜ ᱠᱟᱱ ᱜᱮᱭᱟ, ᱥᱟᱱᱟᱢ ᱥᱟᱱᱛᱟᱲ ᱠᱚᱣᱟᱜ ᱱᱟᱜᱟᱢ ᱦᱩᱭᱩᱜ ᱫᱚᱨᱠᱟᱨ, ᱢᱮᱱᱠᱷᱟᱱ ᱟᱠᱚ ᱥᱩᱢᱩᱝ ᱞᱟᱹᱜᱤᱫ ᱫᱚ ᱵᱟᱝ᱾ ᱛᱚᱵᱮ ᱟᱠᱚ ᱥᱩᱢᱩᱝ ᱞᱟᱹᱜᱤᱫ ᱛᱮᱠᱷᱟᱱ ᱟᱠᱚ ᱵᱷᱤᱛᱤᱨ ᱨᱮᱜᱮ ᱛᱟᱦᱮᱸ ᱦᱚᱪᱚᱣᱟᱱ, ᱟᱵᱚ ᱠᱚ ᱛᱟᱞᱟᱨᱮ ᱡᱷᱟᱨᱟᱣ ᱯᱟᱥᱱᱟᱣ ᱞᱟᱹᱠᱛᱤ ᱟᱨ ᱫᱚᱨᱠᱟᱨ ᱵᱟᱝ ᱠᱟᱱᱟ᱾ ᱛᱚᱵᱮ ᱥᱟᱱᱛᱟᱲ ᱠᱚᱣᱟᱜ ᱱᱟᱜᱟᱢ ᱨᱮ ᱥᱟᱱᱛᱟᱞ, ᱥᱟᱱᱛᱟᱞ, ᱥᱟᱱᱛᱟᱞ ᱨᱮ ᱢᱮᱱᱟᱜᱼᱟ, ᱚᱞ ᱢᱮᱱᱟᱜᱼᱟ ᱥᱟᱱᱛᱟᱞ ᱠᱚᱣᱟᱜ ᱱᱟᱜᱟᱢ ᱨᱮ ᱱᱚᱜᱼᱚ ᱱᱚᱝᱠᱟ᱾ ᱠᱤᱥᱴᱚ ᱥᱚᱨᱮᱱ ᱜᱚᱢᱠᱮ ᱛᱟᱹᱠᱤᱱᱟᱜ ᱤᱭᱩᱴᱩᱵᱽ ᱪᱮᱱᱮᱞ ᱥᱟᱱᱛᱷᱟᱞ ᱠᱚᱣᱟᱜ, SANTHAL, Santhal ᱠᱚᱣᱟᱜ, KOAK, ᱠᱚᱣᱟᱜ, ᱠᱚᱣᱟᱜ᱾ ᱛᱚᱵᱮ ᱥᱟᱱᱛᱟᱞ ᱟᱯᱮ ᱩᱭᱦᱟᱹᱨ ᱛᱟᱵᱚᱱ ᱯᱮ, ᱥᱟᱱᱛᱟᱞ, SANTAL, Santal ᱦᱩᱭ ᱠᱚᱜᱼᱟ, ᱢᱮᱱᱠᱷᱟᱱ ᱱᱚᱰᱮ ᱥᱟᱱᱛᱷᱟᱞ ᱮ ᱚᱞ ᱟᱠᱟᱫᱼᱟ, ᱥᱟᱱᱛᱷᱟᱞ, ᱥᱟᱱᱛᱷᱟᱲ ᱪᱮ ᱥᱟᱱᱛᱟᱲ, ᱟᱯᱮ ᱩᱭᱦᱟᱹᱨ ᱛᱟᱵᱚᱱ ᱯᱮ᱾ ᱛᱚᱵᱮ ᱱᱚᱣᱟ ᱨᱮᱦᱚᱸ ᱦᱩᱲᱟᱹᱜ ᱢᱮᱱᱟᱜᱼᱟ, ᱠᱚᱣᱟᱜ, KOAK, ᱠᱚᱣᱟᱠ, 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 ᱪᱮᱫ ᱠᱚᱣᱟᱠ? ᱠᱚᱣᱟᱠ ᱢᱟ ᱟᱹᱰᱤ ᱮᱴᱟᱜ ᱞᱮᱠᱟᱱᱟᱜ ᱠᱟᱱᱟ᱾ ᱠᱚᱣᱟᱜ ᱢᱟ KOWA, G ᱦᱚᱸ ᱞᱟᱜᱟᱜᱼᱟ ᱟᱨ H ᱦᱚᱸ, ᱠᱚᱣᱟᱜ, ᱠᱚᱣᱟᱜ᱾ ᱟᱨ K ᱫᱚ ᱪᱮᱫᱟᱜ? ᱠᱚᱣᱟᱠ, ᱠᱚᱣᱟᱠ, ᱪᱮᱫ ᱠᱚᱣᱟᱠ? ᱠᱚᱣᱟᱠ ᱨᱮᱱᱟᱜ ᱟᱹᱰᱤ ᱦᱩᱲᱟᱹᱜ ᱵᱩᱡᱷᱟᱹᱜ ᱠᱟᱱᱟ, ᱢᱮᱱᱠᱷᱟᱱ ᱱᱚᱣᱟ ᱦᱚᱸ ᱞᱟᱹᱠᱛᱤ ᱫᱚᱨᱠᱟᱨ ᱵᱟᱝ ᱠᱟᱱᱟ᱾ ᱡᱟᱦᱟᱸ ᱞᱮᱠᱟ ᱥᱚᱢᱟᱡᱽ ᱨᱩᱠᱷᱤᱭᱟᱹ ᱪᱮᱱᱮᱞ, ᱥᱚᱢᱟᱡᱽ ᱨᱩᱠᱷᱤᱭᱟᱹ ᱪᱮᱱᱮᱞ, ᱥᱚᱢᱟᱡᱽ ᱨᱩᱠᱷᱤᱭᱟᱹ ᱪᱮᱱᱮᱞ ᱮ ᱚᱞ ᱟᱠᱟᱫᱼᱟ, ᱟᱡᱟᱜ ᱤᱭᱩᱴᱩᱵᱽ ᱧᱩᱛᱩᱢ ᱛᱟᱭ ᱥᱚᱢᱟᱡᱽ ᱨᱩᱠᱷᱤᱭᱟᱹ ᱪᱮᱱᱮᱞ, ᱟᱨ ᱚᱸᱰᱮ ᱚᱞ ᱟᱠᱟᱫᱼᱟᱭ ᱚᱱᱞᱤ ᱵᱷᱟᱭᱨᱟᱞ ᱵᱷᱤᱰᱤᱭᱳ, ᱟᱨ ᱥᱟᱵᱥᱠᱨᱟᱭᱤᱵ ᱠᱚ ᱛᱟᱠᱚ ᱚᱸᱰᱮ ᱚᱞ ᱵᱷᱤᱰᱤᱭᱳ ᱢᱮᱱᱟᱜᱼᱟ᱾ ᱟᱨ ᱚᱱᱟ ᱛᱟᱭᱚᱢ ᱨᱮ ᱚᱞ ᱟᱠᱟᱫᱼᱟᱭ ᱟᱭ ᱞᱚᱵᱷ ᱢᱟᱭ ᱥᱟᱱᱛᱟᱞ ᱥᱚᱢᱟᱡᱽ᱾ ᱩᱱᱤ ᱚᱞ ᱟᱠᱟᱫᱼᱟᱭ ᱟᱭ ᱞᱚᱵᱷ ᱢᱟᱭ ᱥᱟᱱᱛᱟᱞ ᱨᱮᱫᱚ SANTAL, Santal. ᱟᱨ ᱱᱩᱭ ᱡᱟᱦᱟᱸᱭ ᱠᱤᱥᱴᱚ ᱥᱚᱨᱮᱱ, ᱱᱩᱭ ᱫᱚ ᱚᱞ ᱟᱠᱟᱫᱼᱟ ᱥᱟᱱᱛᱟᱞ᱾ ᱮᱱᱠᱷᱟᱱ ᱥᱟᱱᱛᱟᱞ ᱟᱨ ᱥᱟᱱᱛᱷᱟᱲ, ᱥᱟᱱᱛᱟᱲ ᱟᱨ ᱥᱟᱱᱛᱷᱟᱲ, ᱥᱟᱱᱛᱟᱞ ᱟᱨ ᱥᱟᱱᱛᱷᱟᱞ, ᱚᱱᱟ ᱛᱟᱞᱟᱨᱮ ᱛᱤᱱᱟᱹᱜ ᱚᱨᱚᱠ ᱯᱷᱚᱨᱚᱠ ᱢᱮᱱᱟᱜᱼᱟ᱾ ᱢᱮᱱᱠᱷᱟᱱ ᱟᱠᱚ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱵᱷᱤᱛᱤᱨ ᱨᱮᱦᱚᱸ ᱱᱚᱣᱟ ᱚᱞ ᱵᱟᱝ ᱢᱤᱞᱟᱹᱜ ᱠᱟᱱᱟ᱾ ᱮᱱᱠᱷᱟᱱ ᱱᱩᱠᱩ ᱛᱟᱞᱟ ᱨᱮᱦᱚᱸ ᱵᱷᱮᱜᱮᱫ ᱵᱷᱮᱯᱮᱜᱮᱫ, ᱟᱞᱟᱜᱽ ᱵᱷᱮᱜᱟᱨ ᱱᱤᱦᱟᱹᱛᱤ ᱞᱟᱹᱠᱛᱤ ᱟᱨ ᱫᱚᱨᱠᱟᱨ ᱠᱟᱱᱟ᱾ ᱥᱮ ᱥᱟᱱᱛᱟᱲ, ᱥᱟᱱᱛᱟᱲ ᱢᱮᱱ ᱞᱮᱠᱷᱟᱱ ᱫᱚ ᱟᱹᱰᱤ ᱦᱩᱲᱟᱹᱜ ᱠᱚ ᱵᱩᱡᱷᱟᱹᱣᱮᱫᱼᱟ, ᱟᱫᱚᱜᱚᱜ ᱠᱟᱱᱟ, ᱟᱠᱚᱣᱟᱜ ᱩᱯᱨᱩᱢ ᱵᱷᱤᱱᱟᱹᱜ ᱠᱟᱱᱟ, ᱱᱚᱣᱟ ᱠᱟᱛᱷᱟ ᱠᱚ ᱢᱮᱱᱮᱫᱼᱟ᱾ ᱛᱚᱵᱮ ᱡᱟᱠ, ᱡᱟᱦᱟᱸ ᱜᱚᱫ ᱟᱠᱟᱱ ᱜᱮᱭᱟ, ᱚᱱᱟ ᱤᱫᱤ ᱠᱟᱛᱮ ᱦᱚᱸ ᱵᱟᱨ ᱯᱮ ᱠᱟᱛᱷᱟᱧ ᱢᱮᱱ ᱛᱟᱵᱚᱱᱟ᱾ ᱡᱚᱠᱷᱚᱱ ᱥᱟᱱᱛᱟᱲ ᱯᱟᱨᱜᱟᱱᱟ ᱨᱮᱱ ᱦᱚᱲ ᱚᱞᱪᱤᱠᱤ ᱵᱟᱹᱭᱨᱤ ᱵᱤᱨᱳᱫᱷᱤ ᱱᱚᱣᱟ ᱠᱟᱛᱷᱟ ᱠᱚ ᱢᱮᱱᱮᱫᱼᱟ, ᱥᱟᱱᱛᱟᱲ ᱫᱚ ᱵᱟᱭ ᱵᱩᱜᱤᱜᱼᱟ, ᱵᱟᱭ ᱵᱷᱟᱹᱜᱤᱜᱼᱟ, ᱚᱱᱟ ᱫᱚ ᱵᱟᱹᱲᱤᱡ ᱜᱮᱭᱟ, ᱠᱷᱟᱨᱟᱯ ᱜᱮᱭᱟ, ᱚᱱᱟ ᱫᱚ ᱥᱤᱬᱤᱡ ᱜᱮᱭᱟ, ᱱᱚᱣᱟ ᱠᱟᱛᱷᱟ ᱠᱚ ᱢᱮᱱᱮᱫᱼᱟ᱾ ᱛᱚᱵᱮ ᱴᱷᱤᱠ ᱜᱮᱭᱟ ᱚᱱᱟ ᱠᱟᱛᱷᱟ ᱦᱚᱸ᱾ ᱛᱚᱵᱮ ᱥᱟᱱᱛᱟᱲ ᱡᱟᱭᱜᱟ ᱨᱮ ᱥᱟᱱᱛᱟᱞ ᱵᱚ ᱤᱭᱩᱡᱟ, ᱛᱚᱵᱮ ᱚᱱᱟ ᱢᱮᱱ ᱦᱤᱥᱟᱹᱵ ᱛᱮ ᱥᱟᱱᱛᱟᱲ ᱯᱟᱨᱜᱟᱱᱟ ᱨᱮᱱ ᱦᱚᱲ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱱᱚᱣᱟ ᱠᱟᱛᱷᱟ ᱠᱚ ᱢᱮᱱᱮᱫᱼᱟ, ᱴᱷᱤᱠ ᱜᱮᱭᱟ, ᱴᱷᱤᱠ ᱜᱮᱭᱟ, ᱱᱟᱯᱟᱭ ᱜᱮᱭᱟ, ᱵᱷᱟᱹᱜᱤ ᱜᱮᱭᱟ ᱟᱠᱚᱣᱟᱜ ᱦᱤᱥᱟᱹᱵ ᱛᱮ, ᱢᱮᱱᱠᱷᱟᱱ ᱟᱵᱚ ᱦᱤᱥᱟᱹᱵ ᱛᱮᱫᱚ ᱟᱹᱰᱤ ᱰᱷᱮᱨ ᱛᱮᱫ ᱦᱩᱲᱟᱹᱜᱚᱜ ᱠᱟᱱᱟ᱾ ᱚᱱᱟ ᱢᱮᱱ ᱦᱤᱥᱟᱹᱵ ᱛᱮᱫᱚ ᱡᱟᱦᱟᱸ ᱫᱚ ᱟᱵᱚ ᱥᱟᱱᱛᱟᱲ ᱵᱚ ᱢᱮᱱᱮᱫᱼᱟ, ᱛᱤᱱᱟᱹᱜ ᱜᱟᱱ ᱡᱷᱟᱲᱠᱷᱚᱸᱰ ᱨᱮᱱ ᱦᱚᱲ, ᱟᱵᱚ ᱯᱩᱨᱵᱤ ᱥᱤᱝᱵᱷᱩᱢ ᱟᱨ ᱳᱰᱤᱥᱟ ᱨᱮᱱ ᱟᱨ ᱵᱟᱝᱠᱷᱟᱱ ᱟᱹᱰᱤ ᱟᱭᱢᱟ ᱡᱟᱭᱜᱟ ᱨᱮᱱ ᱥᱟᱱᱛᱟᱲ ᱥᱟᱱᱛᱟᱲ ᱵᱚ ᱨᱚᱲ ᱠᱟᱱᱟ᱾ ᱴᱷᱤᱠ ᱜᱮᱭᱟ, ᱚᱱᱟ ᱦᱤᱥᱟᱹᱵ ᱛᱮᱜᱮ ᱡᱩᱫᱤ ᱥᱟᱱᱛᱟᱲ ᱡᱟᱭᱜᱟ ᱨᱮ ᱥᱟᱱᱛᱟᱞᱚᱜ ᱠᱟᱱᱟ, ᱥᱟᱱᱛᱷᱟᱞ ᱡᱟᱭᱜᱟ ᱨᱮ ᱥᱟᱱᱛᱷᱟᱲᱚᱜ ᱦᱩᱭᱩᱜ ᱫᱚᱨᱠᱟᱨᱚᱜ ᱠᱟᱱᱟ, ᱮᱱᱠᱷᱟᱱ ᱨᱚᱲ ᱟᱲᱟᱝ ᱨᱮ ᱩᱱᱟᱹᱜ ᱵᱷᱮᱜᱮᱫ ᱵᱷᱮᱯᱮᱜᱮᱫ ᱦᱩᱭᱩᱜ ᱠᱟᱱᱟ, ᱮᱱᱠᱷᱟᱱ ᱢᱚᱪᱟ ᱟᱲᱟᱝ ᱨᱚᱲ ᱫᱚ ᱨᱚᱞ ᱪᱮᱫᱟᱜ ᱵᱟᱠᱚ ᱢᱮᱱᱮᱜᱼᱟ? ᱤᱧᱤᱧ ᱨᱚᱲᱟ, ᱤᱧᱤᱧ ᱨᱚᱞᱟ᱾ ᱨᱚᱞ ᱫᱚ ᱪᱮᱫ ᱮᱢ ᱨᱚᱞᱟ? ᱨᱚᱲ ᱢᱟ ᱨᱚᱲ ᱢᱮ, ᱨᱚᱲᱟᱜ ᱨᱚᱲ ᱢᱮ᱾ ᱮᱱᱠᱷᱟᱱ ᱨᱚᱲ, ᱨᱚ ᱟᱨ ᱲᱚ ᱛᱟᱞᱟᱨᱮ ᱡᱩᱫᱤ ᱨᱚᱞᱮᱢ ᱟᱹᱜᱩᱭᱟ, ᱨᱚᱲ, ᱨᱚᱞᱮᱢ ᱟᱹᱜᱩᱭᱟ, ᱮᱱᱠᱷᱟᱱ ᱪᱮᱫ ᱮᱢ ᱨᱚᱞᱟ? ᱟᱢᱟᱜ ᱵᱚᱦᱚᱜ ᱛᱮᱫ, ᱟᱢᱟᱜ ᱡᱟᱝ ᱛᱮᱫ ᱮᱢ ᱨᱚᱞᱟ? ᱟᱫᱚ ᱚᱱᱟ ᱦᱤᱥᱟᱹᱵ ᱛᱮᱜᱮ ᱤᱧ ᱠᱟᱛᱷᱟ ᱱᱚᱣᱟᱧ ᱢᱮᱱ ᱜᱚᱫᱟ, ᱠᱟᱛᱷᱟ ᱟᱞᱚᱢ ᱨᱚᱲᱟ᱾ ᱡᱩᱫᱤ ᱱᱚᱣᱟ ᱟᱠᱚ ᱠᱚ ᱢᱮᱱᱟ, "ᱠᱟᱛᱷᱟ ᱟᱞᱚᱢ ᱨᱚᱞᱟ", ᱪᱮᱫ ᱨᱚᱞᱟ? ᱚᱱᱟ ᱢᱟ ᱠᱟᱛᱷᱟ ᱦᱩᱭᱮᱱ ᱜᱮᱭᱟ᱾ ᱮᱱᱠᱷᱟᱱ ᱚᱠᱟ ᱴᱷᱤᱠᱟ ᱟᱯᱮ ᱛᱟᱵᱚᱱ ᱩᱭᱦᱟᱹᱨ ᱯᱮ ᱟᱨ ᱞᱟᱹᱭ ᱛᱟᱵᱚᱱ ᱯᱮ᱾ ᱠᱟᱛᱷᱟ ᱟᱞᱚᱢ ᱨᱚᱲᱟ ᱡᱟᱭᱜᱟ ᱨᱮ ᱟᱵᱚ ᱡᱟᱦᱟᱸ ᱵᱚ ᱢᱮᱱᱮᱜᱼᱟ, ᱨᱚᱲᱟ ᱜᱮ, ᱟᱵᱚ ᱡᱷᱟᱲᱠᱷᱚᱸᱰ ᱨᱮᱱ ᱛᱤᱱᱟᱹᱜ ᱜᱟᱱ ᱦᱚᱲ ᱱᱟᱦᱟᱜ ᱢᱮᱱᱟᱜ ᱟᱠᱟᱫ ᱵᱚᱱᱟ, ᱚᱞᱪᱤᱠᱤ ᱫᱚᱨᱚᱫᱤᱭᱟᱹ, ᱚᱞᱪᱤᱠᱤ ᱫᱩᱞᱟᱹᱲᱤᱭᱟᱹ, ᱟᱵᱚ ᱡᱟᱦᱟᱸ ᱵᱚ ᱢᱮᱱᱮᱜᱼᱟ, ᱠᱟᱛᱷᱟ ᱟᱞᱚᱢ ᱨᱚᱲᱟ᱾ ᱡᱩᱫᱤ ᱩᱱᱠᱩ ᱡᱟᱦᱟᱸᱭ ᱫᱮᱵᱽᱱᱟᱜᱚᱨᱤ ᱞᱤᱯᱤ ᱨᱤᱱ ᱩᱱᱠᱩ ᱟᱥᱤᱠ ᱠᱚ, ᱨᱳᱢᱟᱱ ᱞᱤᱯᱤ ᱨᱤᱱ ᱩᱱᱠᱤᱱ ᱯᱟᱜᱽᱞᱟ ᱯᱟᱜᱽᱞᱤ ᱠᱚ, ᱡᱟᱦᱟᱸ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱠᱚ ᱢᱮᱱᱟ, "ᱠᱟᱛᱷᱟ ᱟᱞᱚᱢ ᱨᱚᱞᱟ᱾" ᱮᱱᱠᱷᱟᱱ ᱚᱠᱟ ᱵᱚ ᱩᱭᱦᱟᱹᱨᱟ, ᱚᱠᱟ ᱱᱟᱯᱟᱭᱟ, ᱚᱠᱟ ᱵᱷᱟᱹᱜᱤᱭᱟ? ᱛᱚᱵᱮ ᱟᱯᱮ ᱜᱮ ᱛᱮᱞᱟ ᱫᱚ ᱮᱢᱚᱜ ᱛᱟᱵᱚᱱ ᱯᱮ᱾ ᱛᱚᱵᱮ ᱱᱚᱣᱟ ᱠᱟᱛᱷᱟ ᱟᱨᱦᱚᱸ ᱡᱩᱫᱤ ᱱᱚᱝᱠᱟ ᱵᱚ ᱚᱞᱟ, ᱱᱚᱝᱠᱟ ᱵᱚ ᱢᱮᱱᱟ, "ᱡᱷᱟᱨᱱᱟ ᱫᱟᱜ ᱞᱤᱸᱡᱤᱱ ᱠᱟᱱᱟ ᱥᱚᱠᱚᱲ ᱵᱚᱠᱚᱲ, ᱡᱷᱟᱨᱱᱟ ᱫᱟᱜ ᱞᱤᱸᱡᱤᱱ ᱠᱟᱱᱟ ᱥᱚᱠᱚᱲ ᱵᱚᱠᱚᱲ᱾" ᱮᱱᱠᱷᱟᱱ ᱩᱱᱠᱩ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱦᱚᱲ ᱫᱚᱠᱚ ᱢᱮᱱᱟ, ᱡᱷᱟᱨᱱᱟ ᱫᱟᱜ ᱞᱤᱸᱡᱤᱱ ᱠᱟᱱᱟ ᱥᱚᱠᱚᱞ ᱵᱚᱠᱚᱞ᱾ ᱥᱚᱠᱚᱲ ᱵᱚᱠᱚᱲ ᱡᱟᱭᱜᱟ ᱨᱮ ᱩᱱᱠᱩ ᱫᱚ ᱥᱚᱠᱚᱞ ᱵᱚᱠᱚᱞ ᱜᱮ ᱵᱷᱟᱹᱜᱤᱜᱼᱟ ᱟᱨ ᱵᱩᱜᱤᱜᱼᱟ᱾ ᱛᱚᱵᱮ ᱢᱟ ᱟᱯᱮ ᱪᱮᱫ ᱯᱮ ᱩᱭᱦᱟᱹᱨ ᱛᱟᱵᱚᱱᱟ, ᱚᱱᱟᱜᱮ ᱛᱮᱞᱟ ᱮᱢᱚᱜ ᱛᱟᱵᱚᱱ ᱯᱮ᱾ ᱟᱨᱦᱚᱸ ᱡᱩᱫᱤ ᱟᱵᱚ ᱱᱚᱝᱠᱟ ᱵᱚ ᱢᱮᱱᱟ, ᱮᱠᱡᱟᱢᱯᱚᱞ ᱦᱤᱥᱟᱹᱵ ᱛᱮ, ᱟᱵᱚ ᱡᱩᱫᱤ ᱵᱚ ᱢᱮᱱᱟ, ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱲ᱾ ᱟᱵᱚ ᱡᱟᱦᱟᱸ ᱛᱤᱱᱟᱹᱜ ᱚᱲᱚᱢᱮᱱ ᱦᱚᱲ ᱡᱩᱫᱤ ᱱᱚᱣᱟ ᱵᱚ ᱢᱮᱱᱟ, ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱲ, ᱟᱨ ᱩᱱᱠᱩ ᱥᱟᱱᱛᱟᱲ ᱯᱟᱨᱜᱟᱱᱟ ᱨᱮᱱ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱥᱟᱱᱛᱟᱞ ᱨᱚᱲ ᱠᱚ, ᱩᱱᱠᱩ ᱫᱚ ᱱᱚᱣᱟ ᱠᱚ ᱢᱮᱱᱟ, ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱞ᱾ ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱞ᱾ ᱡᱩᱫᱤ ᱵᱮᱵᱷᱩᱞ ᱛᱮ ᱥᱟᱜᱟᱞ ᱵᱟᱨ ᱯᱮ ᱫᱷᱟᱣ ᱠᱚ ᱢᱮᱱᱟ, ᱮᱱᱠᱷᱟᱱ ᱵᱟᱨᱭᱟ ᱰᱟᱝᱨᱟ ᱦᱚᱸᱠᱚ ᱱᱤᱨᱜᱷᱟᱹᱴ ᱰᱷᱮᱨ ᱠᱚᱣᱟ, ᱯᱩᱨᱟᱹ ᱠᱚ ᱥᱟᱸᱜᱮ ᱠᱚᱣᱟ᱾ ᱪᱮᱫ ᱠᱚ ᱢᱮᱱᱟ ᱚᱸᱰᱮ? ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱞ ᱥᱟᱜᱟᱞ᱾ ᱵᱮᱵᱷᱩᱞ ᱛᱮ ᱡᱩᱫᱤ ᱥᱟᱜᱟᱞ ᱵᱟᱨ ᱫᱷᱟᱣ ᱮ ᱢᱮᱱ ᱟᱠᱟᱫᱼᱟ, ᱮᱱᱠᱷᱟᱱ ᱢᱟ ᱥᱟᱜᱟᱞ ᱥᱟᱜᱟᱞ᱾ ᱪᱚᱴ ᱪᱚᱴ ᱛᱮ ᱩᱰᱟᱹᱱ ᱜᱟᱹᱰᱤ, ᱟᱞᱮ ᱚᱲᱟᱜ ᱨᱮ ᱰᱟᱝᱨᱟ ᱥᱟᱜᱟᱞ ᱥᱟᱜᱟᱞ᱾ ᱛᱚᱵᱮ ᱱᱚᱣᱟ ᱜᱮ ᱟᱵᱚ ᱵᱷᱮᱜᱮᱫ ᱵᱷᱮᱯᱮᱜᱮᱫ ᱛᱟᱞᱟᱨᱮ ᱡᱩᱫᱤ ᱟᱵᱚ ᱵᱚ ᱢᱮᱱᱟ ᱡᱮ ᱱᱚᱣᱟ ᱫᱚ ᱵᱟᱭ ᱴᱷᱤᱠᱚᱜ ᱠᱟᱱᱟ, ᱦᱟᱱᱟ ᱴᱷᱤᱠᱚᱜ ᱠᱟᱱᱟ, ᱦᱟᱱᱟ ᱴᱷᱤᱠᱚᱜ ᱠᱟᱱᱟ, ᱱᱚᱣᱟ ᱫᱚ ᱵᱟᱭ ᱴᱷᱤᱠᱚᱜ ᱠᱟᱱᱟ, ᱢᱮᱱᱠᱷᱟᱱ ᱟᱵᱚᱣᱟᱜ ᱛᱟᱞᱟᱨᱮ ᱟᱹᱰᱤᱜᱟᱱ ᱛᱩᱞᱠᱷᱤ ᱛᱚᱞᱟᱥ ᱞᱮᱠᱷᱟᱱ ᱡᱚᱛᱚᱣᱟᱜ ᱜᱮ ᱵᱟᱹᱲᱤᱡᱚᱜᱼᱟ, ᱡᱚᱛᱚᱣᱟᱜ ᱜᱮ ᱥᱤᱬᱤᱡᱚᱜᱼᱟ᱾ ᱢᱟ ᱵᱟᱠᱷᱟᱱ ᱩᱭᱦᱟᱹᱨ ᱛᱟᱵᱚᱱ ᱯᱮ᱾ ᱛᱚᱵᱮ ᱡᱟᱠ, ᱡᱟᱦᱟᱸ ᱜᱚᱫ ᱟᱠᱟᱱ ᱜᱮ ᱚᱱᱟ ᱠᱟᱛᱷᱟ ᱠᱚᱫᱚ, ᱟᱨ ᱠᱤᱥᱴᱚ ᱥᱚᱨᱮᱱ ᱜᱚᱢᱠᱮ ᱛᱟᱹᱠᱤᱱᱟᱜ ᱧᱩᱛᱩᱢ ᱨᱮᱦᱚᱸ ᱟᱹᱰᱤ ᱦᱩᱲᱟᱹᱜ ᱢᱮᱱᱟᱜᱼᱟ᱾ ᱡᱟᱦᱟᱸ ᱞᱮᱠᱟ ᱤᱧᱟᱹᱜ ᱧᱩᱛᱩᱢ ᱵᱷᱟᱜᱽᱢᱟᱛ ᱢᱩᱨᱢᱩ, BHAGMAT, ᱵᱷᱟᱜᱽᱢᱟᱛ, ᱵᱷᱟᱜᱽᱢᱟᱛ, ᱮᱱᱠᱷᱟᱱ T ᱫᱚ ᱦᱩᱭᱱᱟᱭ ᱛᱚ, ᱤᱧᱟᱹᱜ ᱦᱤᱥᱟᱹᱵ ᱛᱮᱫᱚ᱾ ᱟᱨ ᱠᱤᱥᱴᱚ ᱦᱚᱸ KISTO, ᱠᱤᱥᱴᱚ᱾ ᱮᱱᱠᱷᱟᱱ ᱠᱤᱥᱴᱚ ᱫᱚ ᱵᱟᱝ ᱦᱩᱭᱩᱜ ᱫᱚᱨᱠᱟᱨ, ᱚᱱᱟ ᱫᱚ ᱠᱤᱥᱛᱚ, ᱠᱤᱥᱛᱚ᱾ ᱤᱧ ᱡᱚᱠᱷᱚᱱ BHAGMAT ᱵᱷᱟᱜᱽᱢᱟᱛ ᱢᱩᱨᱢᱩᱧ ᱚᱞᱮᱜᱼᱟ, ᱵᱷᱟᱜᱽᱢᱟᱛ ᱜᱮ ᱢᱮᱱ ᱞᱮᱠᱷᱟᱱ ᱫᱚ ᱵᱷᱟᱜᱽᱢᱟᱛ ᱤᱧ ᱚᱞᱮᱜᱼᱟ, BHAGMAT ᱵᱷᱟᱜᱽᱢᱟᱛ᱾ ᱢᱮᱱᱠᱷᱟᱱ T ᱡᱟᱭᱜᱟ ᱨᱮ ᱛᱚ ᱤᱧᱟᱹᱜ ᱦᱮᱡ ᱮᱱᱟ, ᱟᱨ ᱟᱡᱟᱜ TO ᱡᱟᱭᱜᱟ ᱨᱮ ᱛᱚ ᱪᱮᱫᱟᱜ ᱵᱟᱝ ᱦᱩᱭᱩᱜᱼᱟ? ᱦᱩᱭᱩᱜ ᱫᱚᱨᱠᱟᱨ, ᱱᱤᱦᱟᱹᱛ ᱞᱟᱹᱠᱛᱤ ᱠᱟᱱᱟ᱾ KISTO, ᱠᱤᱥᱛᱚ, ᱛᱚ ᱦᱩᱭᱩᱜ ᱫᱚᱨᱠᱟᱨ, ᱢᱮᱱᱠᱷᱟᱱ ᱴᱚ ᱪᱮᱫᱟᱜ ᱦᱩᱭᱩᱜ ᱠᱟᱱᱟ? ᱚᱱᱠᱟᱜᱮ ᱟᱵᱚ ᱠᱚ ᱛᱟᱞᱟᱨᱮ ᱡᱩᱫᱤ ᱵᱷᱮᱜᱮᱫ ᱵᱷᱮᱯᱮᱜᱮᱫ ᱛᱩᱞᱟᱹ ᱡᱚᱠᱷᱟᱭᱟᱵᱚ, ᱟᱹᱰᱤᱜᱟᱱ ᱥᱟᱞᱟ ᱧᱟᱢᱚᱜᱼᱟ᱾ ᱵᱟᱹᱨᱜᱤᱞᱟᱜ ᱡᱮ ᱵᱟᱹᱲᱤᱡᱟᱜ ᱰᱷᱮᱨᱚᱜᱼᱟ ᱟᱨ ᱵᱩᱜᱤᱭᱟᱜ ᱫᱚ ᱟᱹᱰᱤᱜᱟᱱ, ᱟᱹᱰᱤ ᱛᱮᱫ ᱠᱚᱢᱚᱜᱼᱟ᱾ ᱟᱫᱚ ᱚᱱᱟᱛᱮ ᱵᱷᱮᱜᱮᱫ ᱵᱷᱮᱯᱮᱜᱮᱫ ᱵᱟᱝ ᱠᱟᱛᱮ ᱟᱵᱚ ᱫᱚ ᱫᱷᱚᱨᱚᱢ ᱦᱚᱸ ᱟᱯᱟᱱ ᱟᱹᱯᱤᱱ ᱟᱠᱟᱱᱟ᱾ ᱪᱤᱠᱟᱹᱛᱮ ᱢᱤᱫᱴᱟᱝ ᱫᱷᱚᱨᱚᱢ ᱵᱚ ᱟᱯᱱᱟᱨᱟ, ᱪᱤᱠᱟᱹᱛᱮ ᱚᱞᱪᱤᱠᱤ ᱵᱚ ᱫᱩᱞᱟᱹᱲᱟ, ᱪᱤᱠᱟᱹᱛᱮ ᱚᱞᱪᱤᱠᱤ ᱵᱚ ᱦᱟᱨᱟ ᱨᱟᱠᱟᱵᱟ, ᱪᱤᱠᱟᱹᱛᱮ ᱡᱷᱟᱲᱠᱷᱚᱸᱰ ᱨᱟᱡᱽ ᱨᱮ ᱟᱵᱚᱣᱟᱜ ᱡᱟᱱᱟᱢ ᱟᱲᱟᱝ ᱚᱞᱪᱤᱠᱤ ᱵᱚ ᱯᱩᱭᱞᱩ ᱨᱟᱡᱽ ᱵᱷᱟᱥᱟ ᱵᱚ ᱵᱮᱱᱟᱣᱟ, ᱱᱚᱣᱟ ᱜᱮ ᱡᱚᱛᱚ ᱦᱚᱲ ᱵᱚ ᱪᱤᱱᱛᱟᱹᱭ ᱢᱟ, ᱡᱚᱛᱚ ᱦᱚᱲ ᱵᱚ ᱩᱭᱦᱟᱹᱨ ᱢᱟ᱾ ᱡᱟᱦᱟᱸ ᱛᱤᱱᱟᱹᱜ ᱵᱚ ᱵᱟᱹᱲᱤᱡ ᱟᱠᱟᱫ, ᱡᱟᱦᱟᱸ ᱛᱤᱱᱟᱹᱜ ᱵᱚ ᱵᱷᱩᱞ ᱟᱠᱟᱫ, ᱡᱟᱦᱟᱸ ᱛᱤᱱᱟᱹᱜ ᱜᱮ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱯᱮ ᱛᱟᱵᱚᱱᱟ, ᱢᱟ ᱟᱯᱮ ᱥᱟᱶ ᱛᱟᱵᱚᱱ ᱯᱮ, ᱢᱮᱥᱟᱜ ᱛᱟᱵᱚᱱ ᱯᱮ, ᱟᱨ ᱜᱟᱹᱦᱤᱨ ᱢᱚᱱᱮᱛᱮ ᱪᱤᱱᱛᱟᱹ ᱵᱷᱟᱹᱵᱤᱛ ᱠᱟᱛᱮ ᱟᱞᱟ ᱠᱚ ᱟᱞᱚᱯᱮ ᱨᱤᱠᱟᱹᱭ ᱛᱟᱵᱚᱱᱟ᱾ ᱛᱤ ᱛᱤ ᱥᱟᱯᱟᱵ ᱠᱟᱛᱮ, ᱡᱩᱢᱤᱫ ᱠᱟᱛᱮ ᱢᱟᱲᱟᱝ ᱥᱮᱫ ᱵᱚ ᱞᱟᱦᱟᱜ ᱛᱮ ᱩᱱᱠᱩ ᱟᱵᱚᱨᱮᱱ ᱵᱟᱹᱭᱨᱤ ᱵᱤᱨᱳᱫᱷᱤ ᱥᱟᱞᱟᱜ ᱵᱚ ᱞᱟᱹᱲᱦᱟᱹᱭᱟ᱾ ᱡᱩᱫᱤ ᱟᱵᱚ ᱟᱵᱚ ᱛᱟᱞᱟ ᱨᱮᱜᱮ ᱨᱮᱨᱟᱲ, ᱟᱵᱚ ᱛᱟᱞᱟ ᱨᱮᱜᱮ ᱵᱟᱹᱭᱨᱤ ᱵᱤᱨᱳᱫᱷᱤ ᱛᱟᱦᱮᱱᱟ, ᱮᱱᱠᱷᱟᱱ ᱡᱟᱦᱟᱸ ᱛᱤᱱᱟᱹᱜ ᱜᱮ ᱟᱵᱚᱨᱮᱱ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱫᱚ ᱟᱹᱰᱤ ᱛᱟᱠ ᱠᱚ ᱧᱟᱢᱟ, ᱟᱹᱰᱤ ᱰᱷᱮᱨ ᱛᱮ ᱛᱟᱠ ᱠᱚ ᱧᱟᱢᱟ᱾ ᱛᱚᱵᱮ ᱱᱚᱜᱼᱚᱭ ᱟᱹᱰᱤᱜᱟᱱ ᱵᱷᱮᱜᱮᱫ ᱵᱷᱮᱯᱮᱜᱮᱫ ᱢᱮᱱᱟᱜᱼᱟ᱾ ᱟᱨ ᱫᱟᱜ ᱨᱮᱱᱟᱜ ᱠᱟᱛᱷᱟ, ᱠᱨᱤᱥᱴᱚ ᱥᱚᱨᱮᱱ ᱜᱚᱢᱠᱮ, ᱥᱚᱨᱤ, ᱜᱚᱢᱠᱮ ᱢᱮᱱ ᱞᱮᱠᱷᱟᱱ ᱟᱹᱰᱤ ᱦᱟᱹᱱ ᱯᱮ ᱵᱩᱡᱷᱟᱹᱣᱟ, ᱟᱹᱰᱤ ᱜᱷᱟᱴᱟ ᱯᱮ ᱵᱩᱡᱷᱟᱹᱣᱟ, ᱵᱟᱹᱲᱤᱡ ᱥᱤᱬᱤᱡ ᱯᱮ ᱵᱩᱡᱷᱟᱹᱣᱟ, ᱚᱱᱟᱛᱮ ᱠᱨᱤᱥᱴᱚ ᱥᱚᱨᱮᱱ᱾ ᱠᱨᱤᱥᱴᱚ ᱥᱚᱨᱮᱱ ᱢᱟ ᱟᱢ ᱦᱚᱸ ᱫᱟᱜ ᱨᱮᱱᱟᱜ ᱵᱷᱮᱜᱮᱫ ᱵᱷᱮᱯᱮᱜᱮᱫ ᱟᱹᱰᱤ ᱰᱷᱮᱨ ᱛᱮᱫ ᱜᱮᱢ ᱧᱮᱞ ᱟᱠᱟᱫ ᱛᱟᱵᱚᱱᱟ᱾ ᱟᱫᱚ ᱫᱟᱜ ᱫᱚ ᱚᱠᱟ ᱫᱟᱜ ᱪᱚ ᱱᱟᱦᱟᱜ ᱟᱢ ᱫᱚᱢ ᱩᱭᱦᱟᱹᱨ ᱟᱠᱟᱫ? ᱢᱟᱹᱰᱤ ᱫᱟᱜ ᱪᱮ ᱵᱮᱨᱮᱞ ᱫᱟᱜ? ᱫᱟᱜ ᱢᱮᱱ ᱞᱮᱠᱷᱟᱱ ᱫᱚ ᱫᱟᱜ, ᱚᱠᱟ ᱫᱟᱜ ᱪᱚᱝ ᱚᱱᱟ ᱫᱚ ᱟᱢ ᱦᱚᱸ ᱵᱟᱢ ᱴᱷᱤᱠᱟᱹ ᱟᱠᱟᱫᱼᱟ᱾ ᱚᱱᱟᱛᱮ ᱟᱢ ᱫᱚ ᱱᱚᱝᱠᱟᱢ ᱨᱚᱲ ᱡᱚᱝ ᱠᱟᱱᱟ, ᱫᱟᱜ, ᱫᱟᱜ ᱚᱠᱟ ᱞᱮᱠᱟ ᱚᱞ ᱞᱮᱠᱷᱟᱱ ᱫᱟᱜ ᱦᱤᱡᱩᱜᱼᱟ ᱟᱨ ᱫᱟᱜᱽ ᱚᱠᱟ ᱞᱮᱠᱟ ᱚᱞ ᱞᱮᱠᱷᱟᱱ ᱚᱱᱟ ᱦᱤᱡᱩᱜᱼᱟ᱾ ᱤᱧ ᱠᱷᱚᱱ ᱦᱩᱰᱤᱧ ᱦᱩᱰᱤᱧ ᱠᱚ ᱚᱞᱪᱤᱠᱤ ᱛᱮ ᱡᱟᱦᱟᱸ ᱠᱚ ᱚᱞᱚᱜ ᱠᱟᱱᱟ, ᱩᱱᱠᱩ ᱴᱷᱮᱱ ᱴᱤᱭᱩᱥᱚᱱ ᱯᱟᱲᱦᱟᱜ ᱢᱮ, ᱡᱟᱦᱟᱸᱛᱮ ᱟᱢᱮᱢ ᱴᱷᱤᱠᱟᱹ ᱫᱟᱲᱮᱭᱟᱜᱼᱟ, ᱡᱟᱦᱟᱸᱛᱮ ᱟᱢᱟᱜ ᱵᱚᱦᱚᱜ ᱨᱮ ᱵᱩᱫᱽᱫᱷᱤ ᱵᱚᱞᱚ ᱟᱢᱟ, ᱚᱠᱟ ᱞᱮᱠᱟ ᱚᱞ ᱞᱮᱠᱷᱟᱱ ᱪᱮᱫ ᱞᱮᱠᱟ ᱦᱩᱭᱩᱜᱼᱟ᱾ ᱛᱚᱵᱮ ᱠᱨᱤᱥᱴᱚ ᱥᱚᱨᱮᱱ ᱜᱚᱢᱠᱮ, ᱟᱢ ᱱᱚᱜᱼᱚ ᱱᱚᱣᱟ ᱠᱤᱛᱟᱹᱵ ᱠᱚ, ᱱᱚᱜᱼᱚ ᱱᱚᱣᱟ ᱯᱚᱛᱚᱵ ᱯᱩᱛᱷᱤ ᱠᱚᱢ ᱯᱟᱲᱦᱟᱣ ᱟᱠᱟᱫ ᱪᱮ ᱵᱟᱝᱟ? ᱱᱚᱣᱟ ᱯᱟᱲᱦᱟᱣ ᱢᱮ ᱟᱨ ᱟᱢ ᱦᱚᱸ ᱩᱭᱦᱟᱹᱨ ᱢᱮ, ᱱᱚᱣᱟ ᱨᱮ ᱚᱠᱟ ᱞᱮᱠᱟ ᱚᱞ ᱟᱠᱟᱱᱟ ᱟᱨ ᱚᱠᱟ ᱞᱮᱠᱟ ᱵᱚ ᱨᱚᱲ ᱠᱟᱱᱟ᱾ ᱟᱵᱚ ᱡᱟᱦᱟᱸ ᱞᱮᱠᱟ ᱵᱷᱮᱜᱮᱫ ᱵᱷᱮᱯᱮᱜᱮᱫ ᱛᱟᱞᱟᱨᱮ ᱢᱮᱱᱟᱜᱼᱟ ᱥᱟᱱᱛᱟᱞ, ᱥᱟᱱᱛᱟᱲ, ᱚᱱᱟ ᱵᱷᱤᱛᱤᱨ ᱨᱮ ᱛᱟᱲ ᱱᱚᱣᱟ ᱨᱮ ᱟᱹᱜᱩ ᱟᱢᱟᱭ᱾ ᱟᱢ ᱱᱚᱣᱟᱢ ᱯᱟᱲᱦᱟᱣ ᱞᱮᱠᱷᱟᱱ ᱟᱢ ᱯᱩᱨᱟᱹ ᱫᱮᱵᱽᱱᱟᱜᱽᱨᱤ ᱟᱨ ᱨᱳᱢᱟᱱ ᱨᱮᱢᱟ ᱟᱢᱟᱜ ᱯᱩᱨᱟᱹ ᱟᱥᱤᱠ ᱠᱟᱱᱟᱢ, ᱜᱩᱨᱩ ᱠᱟᱱᱟᱢ᱾ ᱱᱚᱣᱟ ᱫᱚᱦᱲᱟ ᱯᱟᱲᱦᱟᱣ ᱢᱮ᱾ ᱱᱚᱣᱟᱢ ᱯᱟᱲᱦᱟᱣ ᱞᱮᱠᱷᱟᱱ ᱡᱟᱦᱟᱸ ᱞᱮᱠᱟ ᱥᱟᱱᱛᱟᱞ ᱟᱨ ᱥᱟᱱᱛᱟᱲ ᱟᱨ ᱡᱟᱦᱟᱸ ᱫᱟᱜ ᱟᱨ ᱫᱟᱜᱽ, ᱫᱟᱜᱽ, ᱚᱱᱟ ᱛᱟᱞᱟᱨᱮ ᱵᱷᱮᱜᱮᱫ ᱵᱷᱮᱯᱮᱜᱮᱫ ᱱᱤᱦᱟᱹᱛᱤᱢ ᱧᱟᱢᱟ᱾ ᱚᱞᱪᱤᱠᱤ ᱯᱟᱲᱦᱟᱣ ᱫᱚ ᱟᱸᱴᱮᱢ ᱵᱩᱡᱷᱟᱹᱣᱮᱫᱼᱟ, ᱛᱤᱥᱮᱢ ᱯᱟᱲᱦᱟᱣᱼᱟ, ᱦᱟᱲᱟᱢᱚᱜ ᱠᱟᱱᱟᱢ, ᱱᱚᱣᱟᱢ ᱩᱭᱦᱟᱹᱨ ᱟᱠᱟᱫᱼᱟ᱾ ᱛᱚᱵᱮ ᱟᱢ ᱱᱚᱜᱼᱚ ᱱᱚᱝᱠᱟ ᱯᱚᱛᱚᱵ ᱯᱩᱛᱷᱤ ᱠᱚ ᱯᱟᱱᱛᱮ ᱧᱟᱢ ᱠᱟᱛᱮ ᱟᱢ ᱯᱟᱲᱦᱟᱣ ᱢᱮ, ᱵᱷᱟᱹᱜᱤ ᱴᱷᱤᱠ, ᱵᱷᱟᱹᱜᱤ ᱥᱟᱺᱦᱤᱡ, ᱵᱩᱴᱟᱹ ᱥᱟᱺᱦᱤᱡ ᱮᱢ ᱴᱷᱤᱠᱟᱹ ᱫᱟᱲᱮᱭᱟᱜᱼᱟ ᱚᱠᱟ ᱫᱚ ᱥᱟᱱᱛᱟᱞ ᱟᱨ ᱚᱠᱟ ᱫᱚ ᱥᱟᱱᱛᱟᱲ ᱟᱨ ᱚᱠᱟ ᱫᱚ ᱫᱟᱜ ᱪᱮ ᱫᱟᱜᱽ ᱚᱞ ᱟᱠᱟᱱᱟ ᱢᱮᱱᱛᱮ᱾ ᱱᱚᱰᱮ ᱚᱞ ᱟᱠᱟᱱᱟ apple, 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 apple᱾ ᱠᱟᱛᱷᱟ ᱫᱚ ᱤᱱᱟᱹ ᱜᱮᱠᱚ ᱩᱭᱦᱟᱹᱨᱟ, ᱡᱩᱫᱤᱢ ᱴᱷᱤᱠᱟᱹ ᱧᱟᱢ ᱫᱟᱲᱮᱭᱟᱜ ᱠᱷᱟᱱ᱾ ᱵᱤᱭᱟᱨ, ᱵᱟᱱᱟ, ᱵᱷᱟᱞᱩ, BEAR, ᱵᱤᱭᱟᱨ, ᱴᱷᱤᱠ ᱜᱮᱭᱟ᱾ ᱠᱮᱴ, CAT, ᱠᱮᱴ, C ᱨᱮᱢᱟ ᱥᱚ ᱦᱩᱭᱱᱟ, ᱠᱮᱴ, CAT, ᱠᱮᱴ, ᱚᱸᱰᱮ ᱢᱟ ᱥᱮᱴ ᱢᱟ ᱵᱟᱭ ᱚᱞ ᱟᱠᱟᱱᱟ, ᱪᱮ ᱥᱟᱴ ᱦᱚᱸ ᱵᱟᱭ ᱚᱞ ᱟᱠᱟᱱᱟ᱾ CAT, ᱠᱮᱴ, C ᱨᱮᱢᱟ ᱥᱚ ᱦᱩᱭᱩᱜ ᱫᱚᱨᱠᱟᱨ, ᱢᱮᱱᱠᱷᱟᱱ CAT, ᱠᱮᱴ ᱠᱚ ᱯᱟᱲᱦᱟᱣᱮᱫᱼᱟ᱾ ᱢᱮᱱᱠᱷᱟᱱ ᱱᱚᱣᱟ ᱨᱮ ᱵᱩᱡᱷᱟᱹᱣ ᱟᱢ ᱪᱮᱫ ᱮᱢ ᱵᱩᱡᱷᱟᱹᱣᱟ? ᱚᱱᱟ ᱥᱟᱶᱛᱮ ᱦᱤᱡᱩᱜᱼᱟ ᱥᱟᱫᱷᱟᱨᱚᱱᱚᱛᱚ ᱟᱭᱤᱥᱠᱨᱤᱢ᱾ ᱫᱚᱱ ᱯᱟᱨᱚᱢ ᱠᱟᱛᱮ ᱜᱮ ᱱᱟᱦᱟᱜ ᱤᱧ ᱢᱮᱱᱮᱫᱼᱟ, ᱟᱭᱤᱥᱠᱨᱤᱢ, ICE, CREAM, ice cream. ᱮᱱᱠᱷᱟᱱ ᱡᱚᱠᱷᱚᱱ CAT ᱠᱮᱴ ᱦᱩᱭᱱᱟ, ᱮᱱᱠᱷᱟᱱ ICE ᱟᱭᱤᱥ ᱪᱮᱫᱟᱜ ᱦᱩᱭᱱᱟ? ᱟᱭᱤᱠ ᱪᱮᱫᱟᱜ ᱵᱟᱭ ᱦᱩᱭᱩᱜ ᱠᱟᱱᱟ? ᱟᱭᱤᱠ, ᱟᱭᱤᱠ, ᱟᱭᱤᱠ ᱦᱩᱭᱩᱜ ᱫᱚᱨᱠᱟᱨ, ᱟᱭᱤᱠ᱾ ᱡᱚᱠᱷᱚᱱ CREM cream ᱦᱩᱭᱩᱜ ᱠᱟᱱᱟ, ᱮᱱᱠᱷᱟᱱ ᱱᱚᱰᱮ ICE ᱟᱭᱤᱥ ᱪᱮᱫᱟᱜ ᱦᱩᱭᱩᱜ ᱠᱟᱱᱟ? Ice cream, ICE ᱟᱭᱤᱥ, CREM cream, ice cream. ᱮᱱᱠᱷᱟᱱ ᱱᱚᱣᱟ ᱨᱮᱦᱚᱸ ᱵᱷᱮᱜᱮᱫ ᱵᱷᱮᱯᱮᱜᱮᱫ ᱧᱮᱞᱚᱜ ᱠᱟᱱᱟ᱾ ᱟᱨ ᱱᱚᱰᱮ ᱢᱮᱱᱜᱳ, ᱢᱮᱝᱜᱳ, MANGO, MANGO, ᱢᱮᱝᱜᱳ᱾ ᱢᱮᱝᱜᱳ ᱢᱮᱱ ᱞᱮᱠᱷᱟᱱ ᱢᱮᱝᱜᱳ ᱨᱮ ᱯᱟᱲᱦᱟᱣ ᱵᱟᱝ ᱦᱤᱡᱩᱜ ᱠᱟᱱᱟ᱾ ᱟᱞᱮ ᱴᱟᱴᱟ ᱥᱮᱫᱟᱜ ᱢᱟᱱᱜᱳᱧ ᱩᱭᱦᱟᱹᱨ ᱜᱚᱫᱟ, ᱴᱟᱴᱟ ᱵᱟᱡᱟᱨ ᱢᱟᱱᱜᱳ, MANGO, ᱢᱮᱝᱜᱳ ᱠᱚ ᱯᱟᱲᱦᱟᱣᱮᱫᱼᱟ, ᱢᱮᱝᱜᱳ ᱵᱚ ᱯᱟᱲᱦᱟᱣᱮᱫᱼᱟ ᱡᱚᱛᱚ ᱦᱚᱲ, ᱤᱧ ᱥᱩᱢᱩᱝ ᱦᱚᱸ ᱵᱟᱝ, ᱟᱢ ᱥᱩᱢᱩᱝ ᱦᱚᱸ ᱵᱟᱝ, ᱡᱟᱦᱟᱸ ᱛᱤᱱᱟᱹᱜ ᱜᱮ ᱨᱳᱢᱟᱱ ᱯᱟᱲᱦᱟᱣ ᱮ ᱵᱟᱲᱟᱭᱟ, ᱵᱩᱡᱷᱟᱹᱣᱟᱭ, ᱩᱱᱤ ᱫᱚ ᱢᱮᱝᱜᱳᱭ ᱯᱟᱲᱦᱟᱣᱟ᱾ ᱢᱮᱝᱜᱳ ᱡᱟᱭᱜᱟ ᱨᱮ ᱤᱧ ᱢᱟᱱᱜᱳᱧ ᱢᱮᱱᱠᱷᱟᱱ ᱜᱟᱱᱚᱜ ᱛᱮ? ᱵᱟᱭ ᱜᱟᱱᱚᱜᱼᱟ᱾ ᱚᱱᱟ ᱦᱤᱥᱟᱹᱵ ᱛᱮᱜᱮ ᱟᱵᱚ ᱠᱚ ᱛᱟᱞᱟᱨᱮ ᱵᱷᱮᱜᱮᱫ ᱵᱷᱮᱯᱮᱜᱮᱫ ᱟᱹᱰᱤᱜᱟᱱ ᱧᱮᱞᱚᱜᱚᱜ ᱠᱟᱱᱟ᱾ ᱟᱫᱚ ᱱᱚᱣᱟ ᱨᱮ ᱵᱷᱮᱜᱮᱫ ᱵᱷᱮᱯᱮᱜᱮᱫ ᱵᱟᱝ ᱠᱟᱛᱮ ᱟᱯᱮ ᱴᱷᱮᱱ ᱡᱚᱦᱟᱨ ᱡᱚᱦᱟᱨ ᱠᱟᱛᱮ ᱤᱧ ᱱᱮᱦᱚᱨ ᱟᱯᱮᱭᱟᱹᱧ ᱛᱟᱵᱚᱱ, ᱢᱟ ᱟᱯᱮ ᱩᱭᱦᱟᱹᱨᱚᱜ ᱯᱮ, ᱟᱯᱮ ᱫᱤᱥᱟᱹᱭ ᱛᱟᱵᱚᱱ ᱯᱮ, ᱦᱩᱫᱤᱥ ᱛᱟᱵᱚᱱ ᱯᱮ, ᱜᱟᱹᱦᱤᱨ ᱢᱚᱱᱮᱛᱮ ᱪᱤᱱᱛᱟᱹᱭ ᱛᱟᱵᱚᱱ ᱯᱮ, ᱟᱵᱚ ᱠᱚ ᱛᱟᱞᱟᱨᱮ ᱛᱟᱦᱮᱸ ᱨᱮᱱᱟᱜ ᱨᱤᱠᱟᱹᱭ ᱛᱟᱵᱚᱱ ᱯᱮ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ ᱚᱠᱟ ᱠᱚᱨᱮ ᱠᱟᱛᱷᱟ ᱠᱚ ᱦᱟᱲᱟᱜ ᱵᱚᱪᱚᱜ ᱟᱠᱟᱱ, ᱚᱱᱟ ᱠᱚ ᱞᱟᱹᱜᱤᱫ ᱫᱚ ᱥᱚᱡᱷᱮ ᱥᱚᱢᱟᱱ ᱛᱟᱨᱟ ᱠᱟᱜ ᱛᱟᱵᱚᱱ ᱯᱮ᱾ ᱡᱟᱦᱟᱸ ᱠᱚᱨᱮᱧ ᱮᱛᱚᱢ ᱮᱲᱮ ᱟᱠᱟᱫ, ᱚᱱᱟ ᱠᱚ ᱟᱹᱭᱩᱨ ᱥᱩᱛᱩᱜ ᱛᱟᱨᱟ ᱠᱟᱜ ᱛᱟᱵᱚᱱ ᱯᱮ᱾ ᱢᱟ ᱮᱱᱠᱷᱟᱱ ᱱᱤᱭᱟᱹ ᱠᱚ ᱵᱷᱤᱰᱤᱭᱳ ᱛᱟᱞᱟ ᱛᱟᱞᱟᱨᱮ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱠᱮᱫ ᱛᱟᱵᱚᱱᱟ᱾ ᱟᱨᱦᱚᱸ ᱚᱠᱛᱚ ᱠᱚ ᱧᱟᱢᱚᱜ ᱠᱷᱟᱱ ᱱᱚᱝᱠᱟ ᱜᱮ ᱵᱟᱨ ᱯᱚᱫ ᱠᱟᱛᱷᱟ ᱟᱯᱮ ᱠᱚ ᱛᱟᱞᱟᱨᱮᱧ ᱥᱚᱫᱚᱨ ᱥᱟᱢᱟᱝ ᱛᱟᱵᱚᱱᱟ᱾ ᱡᱟᱦᱟᱸᱭ ᱠᱚ ᱵᱟᱯᱮ ᱵᱩᱡᱷᱟᱹᱣ ᱞᱮᱜᱼᱟ, ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱡᱟᱦᱟᱸ ᱵᱮᱥᱟ, ᱚᱱᱟ ᱫᱚ ᱟᱯᱱᱟᱨ ᱛᱟᱵᱚᱱ ᱯᱮ, ᱡᱟᱦᱟᱸ ᱵᱟᱹᱲᱤᱡ ᱜᱮᱭᱟ, ᱚᱱᱟ ᱫᱚ ᱵᱟᱨᱜᱤᱞ ᱠᱟᱜ ᱛᱟᱵᱚᱱ ᱯᱮ᱾ ᱢᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ, ᱡᱟᱦᱟᱸᱛᱮ ᱩᱱᱠᱩ ᱚᱞᱪᱤᱠᱤ ᱵᱟᱹᱭᱨᱤ ᱵᱤᱨᱳᱫᱷᱤ ᱯᱷᱮᱫᱮᱫ ᱯᱷᱤᱫᱽᱞᱤᱭᱮᱫᱼᱟ ᱠᱚ ᱡᱟᱦᱟᱸ, ᱚᱱᱟ ᱟᱠᱚ ᱠᱚ ᱩᱭᱦᱟᱹᱨ ᱧᱟᱢ ᱫᱟᱲᱮᱭᱟᱜ ᱢᱟ, ᱟᱠᱚ ᱠᱚ ᱵᱩᱡᱷᱟᱹᱣ ᱫᱟᱲᱮᱭᱟᱜ ᱢᱟ᱾ ᱡᱟᱦᱟᱸ ᱛᱤᱱᱟᱹᱜ ᱢᱚᱰᱤᱯᱷᱟᱭ ᱠᱟᱛᱮ, ᱡᱟᱦᱟᱸ ᱛᱤᱱᱟᱹᱜ ᱥᱟᱡᱟᱣ ᱠᱟᱛᱮ ᱵᱚ ᱨᱚᱲ ᱠᱟᱱᱟ, ᱚᱱᱟ ᱦᱤᱥᱟᱹᱵ ᱛᱮᱜᱮ ᱟᱵᱚ ᱠᱚ ᱛᱟᱞᱟᱨᱮ ᱨᱚᱲ ᱢᱮᱱᱟᱜᱼᱟ, ᱨᱚᱲ ᱠᱟᱱᱟ ᱵᱚ, ᱢᱮᱱᱮᱜᱼᱟ ᱵᱚ, ᱚᱱᱟ ᱛᱟᱞᱟᱨᱮ ᱵᱷᱮᱜᱮᱫ ᱵᱷᱮᱯᱮᱜᱮᱫ ᱟᱞᱚ ᱦᱩᱭᱩᱜ ᱢᱟ᱾ ᱟᱵᱚ ᱥᱟᱶ ᱟᱨ ᱫᱤᱱ ᱦᱤᱞᱳᱜ ᱡᱩᱢᱤᱫ ᱨᱮᱵᱚ ᱛᱟᱦᱮᱱ ᱢᱟ᱾ ᱡᱩᱫᱤ ᱵᱚ ᱥᱟᱱᱛᱟᱲ ᱠᱟᱱᱟ, ᱥᱟᱢᱴᱟᱣ ᱱᱤᱦᱟᱹᱛᱤ ᱫᱚᱨᱠᱟᱨ ᱠᱟᱱᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾